ᱛᱮᱦᱮᱧᱟᱜ ᱠᱷᱚᱵᱚᱨ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱵᱤᱱᱚᱭ ᱴᱩᱰᱩ, ᱡᱚᱦᱟᱨ᱾ ᱡᱚᱥ ᱠᱷᱚᱵᱚᱨ ᱠᱚ᱾ ᱵᱷᱟᱨᱚᱛ ᱫᱚ ᱯᱟᱠᱤᱥᱛᱷᱟᱱ ᱠᱷᱚᱱ ᱥᱟᱱᱟᱢ ᱞᱮᱠᱟᱱᱟᱜ ᱠᱤᱨᱤᱧᱮ ᱵᱚᱱᱫ ᱠᱮᱫᱟ᱾ ᱢᱚᱱᱤᱯᱩᱨ ᱦᱤᱝᱥᱟ ᱨᱮᱭᱟᱜ ᱛᱮᱦᱮᱧ ᱫᱚ 2 ᱵᱚᱪᱷᱚᱨ, ᱯᱚᱱᱚᱛ ᱨᱮ ᱦᱟᱭ ᱮᱞᱟᱨᱴ, ᱢᱮᱛᱟᱭ ᱠᱩᱠᱤ ᱥᱚᱝᱜᱚᱴᱷᱚᱱ ᱫᱚ ᱵᱚᱱᱫ ᱠᱚ ᱦᱚᱦᱚ ᱟᱠᱟᱫᱟ᱾ ᱜᱳᱣᱟ ᱨᱮᱭᱟᱜ ᱥᱤᱜᱟᱸᱣ ᱨᱮ ᱦᱩᱭᱱᱟ ᱵᱷᱟᱜᱽᱫᱟᱹᱲ, ᱮᱭᱟᱭ ᱜᱚᱴᱮᱡ ᱠᱚ ᱜᱚᱡ ᱮᱱᱟ, 15 ᱜᱚᱴᱮᱡ ᱫᱚ ᱠᱚ ᱜᱷᱟᱭᱚᱞ ᱟᱠᱟᱱᱟ᱾ ᱥᱤᱮᱢ ᱦᱮᱢᱚᱱᱛ ᱥᱚᱨᱮᱱ ᱫᱚ ᱣᱟᱹᱠᱤᱞ ᱠᱚᱭ ᱮᱢᱟᱜ ᱠᱚᱣᱟ ᱥᱣᱟᱥᱛᱷᱭᱚ ᱵᱤᱢᱟ ᱭᱳᱡᱽᱱᱟ ᱨᱮᱭᱟᱜ ᱥᱟᱣᱜᱟᱛ᱾ ᱚᱨᱡᱩᱱ ᱢᱩᱱᱰᱟ ᱟᱨ ᱨᱚᱜᱷᱩᱣᱚᱨ ᱫᱟᱥ ᱛᱟᱹᱠᱤᱱᱟᱜ ᱡᱚᱱᱚᱢ ᱢᱟᱦᱟ ᱛᱮᱦᱮᱧ, ᱥᱟᱱᱟᱢ ᱠᱚ ᱵᱟᱫᱷᱟᱭ ᱠᱚ ᱮᱢᱟᱣᱟᱠᱤᱱ ᱠᱟᱱᱟ᱾ ᱡᱷᱟᱲᱠᱷᱚᱸᱰ ᱦᱟᱭ ᱠᱳᱨᱴ ᱫᱚᱭ ᱢᱮᱱ ᱠᱮᱫᱟ, ᱫᱟ ᱯᱟᱨᱟᱥᱱᱟᱛᱷ ᱨᱮᱭᱟᱜ ᱯᱚᱵᱤᱛᱨᱚᱛᱟᱭ ᱫᱚᱭ ᱵᱮᱱᱟᱣ ᱫᱚᱦᱚᱭ ᱢᱟ᱾ PIL ᱨᱮᱭᱟᱜ ᱥᱩᱱᱣᱟᱭ ᱛᱟᱭᱚᱢ ᱱᱚᱣᱟ ᱫᱚᱭ ᱟᱫᱮᱥ ᱟᱠᱟᱫᱟ᱾ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱯᱚᱨᱫᱮᱥᱤᱭᱟᱹ ᱪᱷᱟᱛᱨᱚᱵᱨᱤᱛᱤ ᱭᱳᱡᱽᱱᱟ ᱨᱮᱭᱟᱜ 6 ᱡᱩᱱ ᱦᱟᱹᱵᱤᱡ ᱦᱩᱭ ᱫᱟᱲᱮᱭᱟᱜᱼᱟ ᱟᱵᱮᱫᱚᱱ᱾